ᱡᱮᱞᱟ ᱨᱮ ᱵᱷᱚᱜᱽᱱᱟᱰᱤ ᱟᱛᱳ ᱨᱮ ᱢᱟᱹᱡᱷᱤ ᱠᱚ ᱵᱤᱨ ᱵᱤᱨᱳᱫᱷ ᱨᱮ, ᱡᱟᱱᱟᱢ ᱛᱟᱠᱚ ᱢᱩᱨᱢᱩ ᱵᱟᱠᱷᱳᱞ ᱨᱮ, ᱟᱯᱟᱛ ᱫᱚ ᱪᱩᱱᱟᱹᱨᱟᱢ, ᱟᱭᱳ ᱫᱚ ᱥᱚᱜᱤ, ᱟᱹᱠᱤᱱ ᱨᱮᱱ ᱦᱚᱯᱚᱱ ᱫᱚ ᱥᱤᱫᱩ, ᱠᱟᱹᱱᱩ, ᱪᱟᱸᱫᱽ, ᱵᱷᱳᱭᱨᱳᱵ, ᱯᱷᱩᱞᱳ, ᱡᱷᱟᱱᱳ᱾ ᱱᱩᱠᱩ ᱫᱚ ᱥᱮᱫᱟᱭ ᱵᱤᱫᱟᱹᱞ ᱨᱮᱫᱚ ᱛᱟᱦᱮᱸ ᱠᱟᱱᱟ ᱠᱚ ᱨᱟᱡᱽ᱾ ᱚᱱᱟ ᱚᱠᱛᱚ ᱮᱛᱚᱦᱚᱵ ᱞᱮᱫᱟ ᱠᱚ ᱟᱹᱱᱤᱡ ᱱᱟᱱᱟ ᱦᱩᱱᱟᱹᱨ ᱵᱮᱯᱟᱨ ᱵᱟᱹᱱᱤᱡ᱾ ᱵᱮᱯᱟᱨ ᱚᱫᱚᱞ ᱵᱚᱫᱚᱞ, ᱵᱟᱭᱨᱤ ᱠᱚ ᱵᱚᱞᱚᱭᱮᱱ ᱫᱚᱞ ᱨᱮ ᱫᱚᱞ, ᱟᱹᱱᱤᱡ ᱠᱚᱫᱚ ᱵᱟᱹᱱᱤᱡ ᱠᱟᱛᱮ ᱫᱤᱥᱚᱢ ᱠᱚ ᱦᱟᱢᱟᱞ ᱤᱫᱤ᱾ ᱫᱤᱱ ᱫᱤᱱ ᱛᱮᱠᱚ ᱵᱷᱟᱣᱛᱟ ᱤᱫᱤ, ᱟᱠᱚ ᱫᱚᱠᱚ ᱢᱟᱨᱟᱝ ᱤᱫᱤ᱾ ᱛᱟᱭᱚᱢ ᱫᱚ ᱟᱠᱚ ᱜᱮᱠᱚ ᱨᱟᱡᱽ ᱮᱱᱟ, ᱨᱟᱯᱟᱡᱽ ᱮᱱᱟ, ᱵᱮᱱᱟᱣ ᱠᱮᱫᱟ ᱠᱚ ᱨᱟᱡᱽ ᱟᱹᱨᱤ, ᱟᱹᱨᱤ ᱫᱚ ᱵᱟᱝ ᱟᱹᱭᱫᱟᱹᱨᱤ᱾ ᱮᱛᱚᱦᱚᱵ ᱠᱮᱫᱟ ᱠᱚ ᱱᱤᱞ ᱪᱟᱥ, ᱵᱟᱭᱨᱤ ᱠᱚ ᱦᱩᱭᱱᱟ ᱞᱟᱞᱚᱪ ᱨᱮᱭᱟᱜ ᱟᱥ, ᱟᱨ ᱱᱤᱡᱮᱨ ᱡᱩᱢᱤ ᱨᱮ ᱱᱤᱡᱮ ᱠᱟᱹᱢᱤ ᱠᱟᱛᱮ ᱵᱮᱛᱚᱱ ᱠᱚ ᱧᱟᱢᱮᱫ ᱛᱟᱦᱮᱸᱫ ᱴᱟᱠᱟ ᱨᱮᱱᱟᱜ ᱥᱤᱠᱤ ᱠᱟᱛᱮ᱾ ᱱᱤᱡᱮᱨ ᱡᱩᱢᱤ ᱨᱮ ᱵᱷᱟᱜᱽ ᱵᱟᱠᱚ ᱧᱟᱢᱮᱫ ᱛᱟᱦᱮᱸᱫ᱾ ᱱᱚᱝᱠᱟ ᱠᱟᱛᱮ ᱠᱚ ᱮᱲᱮ ᱤᱫᱤᱭᱮᱫ ᱠᱚ ᱛᱟᱦᱮᱸᱫ᱾ ᱮᱲᱮ ᱠᱮᱫ ᱠᱚᱣᱟ ᱠᱚ ᱵᱟᱲᱜᱮ ᱜᱚᱰᱟ, ᱱᱟᱯᱟᱭ ᱱᱟᱯᱟᱭ ᱵᱟᱹᱫᱽ ᱵᱟᱹᱭᱦᱟᱹᱲ, ᱠᱚᱭᱮᱫ ᱠᱚ ᱛᱟᱦᱮᱱᱟᱠᱚ ᱠᱷᱟᱡᱽᱱᱟ, ᱵᱟᱝ ᱛᱟᱦᱮᱱ ᱠᱷᱟᱱ ᱪᱮᱫ ᱠᱚ ᱮᱢᱚᱜ? ᱡᱳᱨ ᱡᱩᱞᱩᱢ ᱦᱟᱨᱠᱮᱛ ᱥᱟᱥᱮᱛ ᱱᱟᱦᱟᱪᱟᱨ ᱟᱹᱭᱫᱟᱹᱨ ᱠᱟᱛᱮ ᱥᱤᱵᱚᱲ ᱠᱮᱫᱟ ᱠᱚ ᱥᱚᱱᱟ ᱨᱩᱯᱟᱹ᱾ ᱥᱤᱵᱚᱲ ᱠᱮᱫ ᱠᱚ ᱠᱚ ᱥᱤᱢ ᱥᱩᱠᱨᱤ ᱢᱤᱦᱩ ᱢᱮᱨᱚᱢ, ᱞᱩᱴᱩᱡ ᱠᱮᱫᱟ ᱠᱚ ᱜᱚᱭᱱᱟ ᱯᱟᱹᱛᱤ, ᱥᱟᱱᱟᱢᱟᱜ ᱪᱟᱵᱟ ᱠᱮᱫᱟ ᱠᱚ ᱪᱷᱤᱨ ᱪᱷᱚᱱᱛᱤ᱾ ᱱᱚᱝᱠᱟ ᱠᱟᱛᱮ ᱛᱟᱭᱚᱢ ᱛᱮ ᱦᱤᱝᱥᱟᱹ ᱦᱚᱞᱚᱝ ᱛᱚᱸᱜᱮᱭᱮᱱ, ᱵᱟᱹᱱᱩᱜ ᱢᱩᱪᱟᱹᱫ ᱟᱹᱰᱤ ᱜᱮ ᱞᱤᱛᱟᱹᱲᱮᱱ, ᱨᱮᱸᱜᱮᱡ ᱛᱮᱛᱟᱝ ᱛᱮ ᱫᱩᱠ ᱫᱚ ᱥᱟᱸᱜᱮᱭᱮᱱ, ᱱᱟᱱᱟ ᱦᱩᱱᱟᱹᱨ ᱱᱟᱥᱟᱣ ᱛᱮ ᱦᱚᱲᱢᱚ ᱡᱩᱫᱟᱹᱭᱮᱱ᱾ ᱚᱱᱟ ᱥᱟᱶᱛᱮ ᱰᱩᱵᱩᱡ ᱠᱮᱫᱟ ᱠᱚ ᱫᱟᱹᱭ ᱢᱟᱹᱭ ᱛᱮᱠᱚᱣᱟᱜ ᱢᱟᱭᱟ ᱢᱚᱦᱚᱨ᱾ ᱟᱹᱭᱤᱱ ᱢᱮᱱᱟᱜ ᱨᱮᱦᱚᱸ ᱥᱟᱱᱛᱟᱲᱟᱜ ᱫᱚ ᱵᱟᱹᱱᱩᱜ ᱜᱮ ᱰᱚᱜᱚᱨ᱾ ᱠᱳᱨᱴ ᱠᱟᱪᱷᱟᱹᱨᱤ ᱟᱠᱚᱣᱟᱜ ᱜᱮ, ᱩᱠᱤᱞ ᱦᱟᱹᱠᱤᱢ ᱟᱠᱚ ᱜᱮ᱾ ᱥᱟᱱᱛᱟᱲ ᱦᱚᱯᱚᱱ ᱪᱮᱛᱟᱱ ᱱᱟᱦᱟᱪᱟᱨ ᱛᱮ, ᱤᱝᱨᱮᱡᱽ ᱠᱚᱣᱟᱜ ᱟᱪᱟᱨ ᱵᱮᱣᱦᱟᱨ ᱧᱮᱞᱛᱮ, ᱦᱩᱞᱜᱟᱹᱨᱤᱭᱟᱹ ᱠᱚᱣᱟᱜ ᱡᱤᱣᱤ ᱨᱮ ᱵᱟᱝ ᱥᱟᱦᱟᱣ ᱞᱮᱱᱛᱮ, ᱫᱤᱥᱩᱣᱟᱹ ᱠᱚᱣᱟᱜ ᱦᱚᱲᱢᱚ ᱨᱮ ᱵᱟᱝ ᱥᱟᱦᱚᱵ ᱞᱮᱱᱛᱮ, ᱦᱩᱞᱜᱟᱹᱨᱤᱭᱟᱹ ᱡᱟᱹᱯᱤᱫ ᱠᱟᱛᱮ ᱧᱟᱢ ᱠᱮᱫᱟᱭ ᱠᱩᱠᱢᱩ ᱛᱮ᱾ ᱵᱷᱟᱨᱚᱛ ᱟᱭᱳᱭ ᱢᱮᱢᱮᱱ ᱠᱟᱱᱟ, ᱦᱮ ᱠᱷᱮᱨᱣᱟᱞ, ᱱᱤᱛ ᱦᱚᱸ ᱡᱟᱹᱯᱤᱫ ᱨᱮᱜᱮ ᱢᱮᱱᱟᱢ, ᱢᱟᱭᱟᱢ ᱞᱤᱸᱜᱤᱜ ᱛᱟᱢ ᱵᱟᱝ ᱥᱮ ᱛᱤᱨᱞᱟᱹᱢ ᱧᱟᱢ, ᱛᱤᱨᱞᱟᱹ ᱡᱩᱫᱤᱢ ᱧᱟᱢ ᱠᱷᱮᱨᱣᱟᱞ, ᱞᱟᱹᱲᱦᱟᱹᱭ ᱦᱩᱭᱩᱜ ᱛᱟᱢ᱾ ᱫᱮ ᱥᱤᱸᱫᱩ ᱡᱟᱹᱯᱤᱫ ᱠᱷᱚᱱ ᱫᱚ ᱮᱵᱷᱮᱱᱚᱜ ᱵᱮᱱ, ᱠᱚᱭᱚᱜ ᱢᱟᱨᱥᱟᱞ ᱵᱮᱱ, ᱫᱤᱥᱚᱢ ᱨᱮᱭᱟᱜ ᱦᱚᱭ ᱵᱷᱟᱱᱰᱚ ᱴᱮᱠᱟᱣ ᱫᱟᱨᱟᱢ ᱵᱮᱱ᱾ ᱪᱟᱸᱫᱽ ᱵᱷᱟᱭᱨᱳ ᱫᱟᱫᱟ ᱛᱟᱹᱠᱤᱱᱟᱜ ᱟᱹᱪᱩ ᱛᱮ ᱱᱮᱦᱚᱨ ᱥᱮᱴᱮᱨ ᱠᱮᱫᱟ ᱠᱤᱱ ᱟᱛᱳ ᱟᱛᱳ ᱛᱮ, ᱟᱨᱯᱟ ᱥᱮᱱ ᱞᱮᱫᱟ ᱠᱤᱱ ᱥᱟᱨᱡᱚᱢ ᱜᱤᱨᱟᱹ᱾ ᱫᱤᱥᱩᱣᱟᱹ ᱠᱚᱣᱟᱜ ᱱᱮᱰᱟ ᱰᱟᱹᱦᱤ ᱨᱮ ᱥᱮᱴᱮᱨ ᱠᱟᱛᱮ ᱡᱤᱨᱟᱹᱣ ᱟᱸᱡᱚᱢ ᱟᱠᱟᱱᱟ᱾ ᱞᱟᱹᱭ ᱟᱸᱡᱚᱢᱟᱫ ᱠᱚᱣᱟ ᱠᱤᱱ ᱫᱩᱠ ᱨᱮᱭᱟᱜ ᱠᱟᱛᱷᱟ, ᱨᱚᱰᱚᱡ ᱠᱚᱪᱞᱚᱱ ᱠᱟᱛᱷᱟ, ᱦᱟᱨᱠᱮᱛ ᱥᱟᱥᱮᱛ ᱨᱮᱭᱟᱜ ᱠᱟᱛᱷᱟ, ᱤᱝᱨᱮᱡᱽ ᱠᱚᱣᱟᱜ ᱟᱪᱟᱨ ᱵᱮᱣᱦᱟᱨ ᱨᱮᱱᱟᱜ ᱠᱟᱛᱷᱟ᱾ ᱵᱚᱭᱦᱟ ᱠᱚ, ᱟᱫᱚ ᱛᱤᱥ ᱫᱤᱱ ᱱᱩᱱᱟᱹᱜ ᱫᱚᱵᱚᱱ ᱥᱟᱦᱟᱣᱟ? ᱢᱟᱨᱟᱝ ᱵᱩᱨᱩ ᱡᱟᱦᱮᱨ ᱟᱭᱳ ᱧᱩᱛᱩᱢ ᱧᱩᱢ ᱟᱬᱜᱚ ᱠᱮᱫᱟ ᱠᱚ, ᱥᱩᱱᱩᱢ ᱥᱤᱸᱫᱩᱨ ᱴᱤᱠᱟᱹ ᱛᱷᱩᱢ ᱠᱮᱫᱟ ᱠᱚ, ᱮᱛᱚᱦᱚᱵ ᱠᱮᱫᱟ ᱠᱚ ᱩᱱᱠᱩ ᱯᱩᱸᱰ ᱦᱟᱨᱛᱟ ᱤᱝᱨᱮᱡᱽ ᱡᱟᱹᱛᱤ ᱠᱚ ᱥᱟᱞᱟᱜ ᱛᱟᱯᱟᱢ ᱛᱩᱯᱩᱡ᱾ ᱡᱟᱱᱣᱟᱨ ᱠᱟᱛᱮ ᱛᱩᱯᱩᱡ ᱠᱟᱛᱮ ᱜᱟᱨᱡᱟᱣ ᱚᱰᱚᱠ ᱠᱮᱫᱟ ᱠᱚ ᱦᱩᱞᱩ ᱦᱩᱡᱩᱢ ᱠᱟ ᱦᱩᱞᱜᱟᱹᱨᱤᱭᱟᱹ ᱡᱟᱹᱛᱠᱟᱹᱨ ᱟᱲᱟᱝ᱾ ᱢᱟᱨᱟᱝ ᱵᱩᱨᱩ ᱡᱤᱛᱠᱟᱹᱨ, ᱡᱟᱦᱮᱨ ᱟᱭᱳ ᱡᱤᱛᱠᱟᱹᱨ, ᱥᱤᱫᱩ ᱠᱟᱹᱱᱦᱩ ᱡᱤᱛᱠᱟᱹᱨ, ᱵᱤᱨᱥᱟᱹ ᱢᱩᱱᱰᱟᱹ ᱡᱤᱛᱠᱟᱹᱨ, ᱵᱟᱵᱟ ᱛᱤᱞᱠᱟᱹ ᱡᱤᱛᱠᱟᱹᱨ, ᱯᱷᱩᱞᱳ ᱡᱷᱟᱱᱚ ᱡᱤᱛᱠᱟᱹᱨ᱾ ᱚᱱᱟ ᱟᱲᱟᱝ ᱜᱮᱛᱚ ᱱᱤᱛᱚᱜ ᱥᱟᱰᱮ ᱠᱟᱱᱟ ᱫᱤᱥᱚᱢ ᱨᱮ ᱨᱟᱲᱟᱝ ᱨᱟᱲᱟᱝ᱾ ᱠᱷᱮᱨᱣᱟᱞ